ᱥᱟᱱᱟᱢ ᱠᱚᱜᱮ ᱨᱚᱲᱚ ᱵᱟᱵᱟ ᱟᱥᱲᱟ ᱥᱮᱫ ᱠᱷᱚᱱ ᱥᱟᱹᱜᱩᱱ ᱫᱟᱨᱟᱢ᱾ ᱟᱨ ᱡᱚᱛᱚ ᱜᱮ ᱯᱟᱞᱮᱱ ᱵᱮᱥ ᱛᱮᱜᱮ ᱵᱚᱱ ᱯᱟᱲᱦᱟᱜ ᱠᱟᱱᱟ᱾ ᱟᱨ ᱡᱩᱫᱤ ᱡᱟᱦᱟᱸ ᱠᱚᱨᱮ ᱰᱟᱣᱩᱴ ᱠᱚ ᱛᱟᱦᱮᱱᱟ, ᱚᱱᱟ ᱫᱚ ᱞᱟᱹᱭ ᱯᱮ᱾ ᱟᱨ ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱠᱚ ᱱᱟᱦᱟᱜ ᱵᱮᱱᱟᱣ ᱛᱤᱧ ᱟᱹᱜᱩ ᱟᱵᱚᱱᱟ᱾ ᱟᱨ ᱛᱮᱦᱮᱧ ᱫᱚ ᱟᱵᱚ ᱚᱱᱟᱜᱮ ᱯᱟᱹᱨᱥᱤ ᱯᱚᱦᱟ ᱨᱮᱱᱟᱝ ᱜᱮ ᱵᱚᱱ ᱯᱟᱲᱦᱟᱜᱼᱟ, ᱯᱟᱹᱨᱥᱤ ᱯᱚᱦᱟ ᱨᱮᱱᱟᱝ ᱜᱮᱵᱚᱱ ᱯᱟᱲᱦᱟᱜᱼᱟ᱾ ᱛᱟᱨᱯᱚᱨᱮ ᱨᱚᱱᱚᱲ ᱠᱚ, ᱛᱟᱨᱯᱚᱨᱮ ᱚᱱᱟ ᱦᱤᱛᱟᱹᱞ ᱠᱚᱫᱚ ᱦᱟᱸᱜ ᱚᱱᱟ ᱫᱚ ᱛᱟᱭᱱᱚᱢ ᱛᱮᱵᱚᱱ ᱯᱟᱲᱦᱟᱜᱼᱟ᱾ ᱠᱟᱹᱴᱤᱡ ᱱᱤᱛᱚᱜ ᱵᱮᱥᱛᱚ ᱫᱷᱟᱨᱟ ᱨᱮ ᱢᱤᱱᱟᱹᱧᱟ, ᱛᱚ ᱚᱱᱟ ᱠᱷᱟᱹᱛᱤᱨ ᱵᱟᱹᱧ ᱛᱮᱭᱟᱨ ᱜᱚᱫ ᱫᱟᱲᱮᱭᱟᱜ ᱠᱟᱱᱟ᱾ ᱛᱚ ᱛᱮᱦᱮᱧ ᱫᱚ ᱫᱮᱞᱟ ᱛᱚᱵᱮ ᱯᱩᱱ ᱥᱮᱦᱮᱫ ᱵᱚᱱ ᱯᱟᱲᱦᱟᱣ ᱞᱮᱱ ᱜᱮ᱾ ᱯᱩᱱ ᱢᱟᱱᱮ ᱯᱮ ᱵᱟᱲᱟᱭ ᱜᱮᱭᱟ, ᱯᱩᱱ ᱢᱟᱱᱮ ᱦᱩᱭᱩᱜ ᱠᱟᱱᱟ, ᱯᱩᱱ ᱢᱟᱱᱮ ᱪᱟᱨ ᱨᱮᱱᱟᱜ ᱡᱟᱦᱟᱸ ᱵᱚᱱ ᱢᱮᱱᱟ ᱯᱷᱳᱨ, ᱟᱨ ᱥᱮᱦᱮᱫ ᱢᱟᱱᱮ ᱫᱚ ᱱᱟᱜ ᱦᱩᱭᱩᱜ ᱠᱟᱱᱟ ᱫᱤᱜᱚ, ᱢᱟᱱᱮ ᱪᱟᱨᱤ ᱫᱤᱜᱚ ᱡᱟᱦᱟᱸ ᱵᱚᱱ ᱢᱮᱱᱟ ᱯᱩᱱ ᱥᱮᱦᱮᱫ᱾ ᱫᱤᱜᱚ ᱢᱟ ᱚᱱᱠᱟ ᱢᱟ ᱟᱹᱰᱤ ᱰᱷᱮᱨ ᱦᱮᱱᱟᱜᱼᱟ, ᱚᱱᱠᱟ ᱢᱟ ᱩᱲᱤᱭᱟᱹ ᱠᱚᱛᱮ ᱡᱟᱦᱟᱸ ᱞᱮᱠᱟ 10ᱴᱤ ᱢᱮᱱᱟᱜᱼᱟ, ᱚᱱᱟ ᱞᱮᱠᱟᱜᱮ ᱟᱫᱚ ᱟᱵᱚ ᱯᱟᱹᱨᱥᱤ ᱯᱚᱦᱟ ᱨᱮᱢᱟ ᱜᱩᱨᱩ ᱜᱚᱢᱠᱮ ᱛᱟᱹᱠᱤᱱ ᱯᱩᱱ ᱥᱮᱦᱮᱫ ᱠᱤᱱ ᱵᱮᱱᱟᱣ ᱟᱠᱟᱫ ᱵᱚᱱᱟ᱾ ᱚᱱᱟ ᱥᱮᱦᱮᱫ ᱟᱨ ᱱᱚᱣᱟ ᱥᱮᱦᱮᱫ ᱫᱚ ᱢᱟᱱᱮ ᱩᱱᱟᱹᱜ ᱢᱟᱱᱮ ᱵᱟᱰᱟᱭ ᱢᱟᱱᱮ ᱟᱹᱰᱤ ᱞᱟᱹᱠᱛᱤ ᱠᱟᱱ ᱜᱮᱭᱟ ᱱᱚᱣᱟ ᱫᱚ᱾ ᱟᱨ ᱡᱩᱫᱤ ᱥᱮᱦᱮᱫ ᱡᱩᱫᱤ ᱵᱟᱵᱚᱱ ᱵᱟᱰᱟᱭ ᱠᱟᱜᱼᱟ, ᱢᱟᱱᱮ ᱮᱱᱠᱷᱟᱱ ᱫᱚ ᱡᱟᱦᱟᱸ ᱠᱚᱨᱮ ᱵᱚᱱ ᱟᱫᱚᱜᱼᱟ, ᱵᱟᱠᱷᱟᱱ ᱡᱟᱦᱟᱱᱟᱜ ᱵᱚᱱ ᱪᱤᱠᱟᱹᱜᱼᱟ, ᱵᱟᱵᱚᱱ ᱴᱷᱤᱠᱟᱹ ᱫᱟᱲᱮᱭᱟᱜᱼᱟ᱾ ᱚᱱᱟ ᱠᱷᱟᱹᱛᱤᱨ ᱱᱚᱣᱟ ᱫᱚ ᱥᱮᱦᱮᱫ᱾ ᱟᱨ ᱵᱟᱠᱷᱟᱱ ᱢᱚᱪᱟ, ᱛᱤ ᱛᱮ ᱵᱟᱝ ᱩᱫᱩᱜ ᱟᱛᱮᱫ ᱢᱚᱪᱟ ᱛᱮ ᱥᱩᱢᱩᱝ ᱦᱚᱸᱵᱚᱱ ᱞᱟᱹᱭ ᱫᱟᱲᱮᱭᱟᱠᱚᱣᱟ ᱚᱠᱟ ᱥᱮᱫ ᱮᱢ ᱥᱮᱱᱚᱜᱼᱟ, ᱚᱠᱟ ᱥᱮᱫ ᱫᱚ ᱵᱟᱝᱟ, ᱚᱱᱟ ᱦᱚᱸᱵᱚᱱ ᱞᱟᱹᱭ ᱫᱟᱲᱮᱭᱟᱜᱼᱟ᱾ ᱫᱮᱞᱟ ᱛᱚᱵᱮ ᱚᱠᱟ ᱞᱮᱠᱟ ᱠᱤᱱ ᱚᱞ ᱟᱠᱟᱫ, ᱚᱱᱟ ᱜᱮᱵᱚᱱ ᱧᱮᱞ ᱞᱮᱜᱮ᱾ ᱚᱠᱟ ᱫᱚ ᱚᱠᱟ ᱥᱮᱫ ᱠᱟᱱᱟ, ᱢᱮᱱᱮ, ᱚᱠᱟ ᱫᱚ ᱚᱠᱟ ᱥᱮᱫ ᱠᱟᱱᱟ, ᱚᱱᱟ ᱥᱮᱫ ᱛᱮᱫ ᱨᱮᱭᱟᱜ, ᱚᱱᱟ ᱥᱮᱫ ᱛᱮᱫ ᱨᱮᱭᱟᱜ ᱧᱩᱛᱩᱢ ᱢᱮᱱᱟᱜᱼᱟ᱾ ᱢᱮᱱᱮ, ᱚᱠᱟ ᱫᱚ ᱚᱠᱟ ᱥᱮᱫ ᱠᱟᱱᱟ, ᱚᱱᱟ ᱥᱮᱫ ᱛᱮᱫ ᱨᱮᱭᱟᱜ ᱧᱩᱛᱩᱢ ᱢᱮᱱᱟᱜᱼᱟ, ᱚᱱᱟ ᱨᱮᱱᱟᱝ ᱧᱩᱛᱩᱢ ᱢᱮᱱᱟᱜᱼᱟ᱾ ᱡᱟᱦᱟᱸ ᱞᱮᱠᱟ ᱱᱚᱰᱮ ᱠᱚ ᱢᱮᱱᱮᱜᱼᱟ, ᱥᱮᱫ ᱛᱮᱫ ᱨᱚᱲ ᱫᱚ ᱥᱮᱦᱮᱫ ᱵᱚᱱ ᱢᱮᱛᱟᱜᱼᱟ᱾ ᱡᱩᱫᱤ ᱠᱚ ᱠᱩᱞᱤ ᱵᱚᱱᱟ, ᱥᱮᱦᱮᱫ ᱫᱚ ᱪᱮᱫ ᱵᱚᱱ ᱢᱮᱛᱟᱜᱼᱟ? ᱮᱱᱠᱷᱟᱱ ᱫᱚ ᱪᱮᱫ ᱵᱚᱱ ᱞᱟᱹᱭᱟ? ᱥᱮᱫ ᱛᱮᱫ ᱨᱚᱲ ᱫᱚ ᱥᱮᱦᱮᱫ ᱵᱚᱱ ᱢᱮᱛᱟᱜᱼᱟ᱾ ᱢᱟᱱᱮ ᱥᱮᱫ ᱛᱮᱫ ᱨᱚᱲ ᱜᱮ ᱱᱟᱦᱟᱜ ᱥᱮᱦᱮᱫ ᱵᱚᱱ ᱢᱮᱛᱟᱜ ᱠᱟᱱᱟ᱾ ᱱᱟᱠᱷᱟ ᱦᱚᱸᱵᱚ ᱢᱮᱛᱟᱜᱼᱟ᱾ ᱟᱵᱚ ᱫᱚ ᱥᱮᱦᱮᱫ ᱫᱚ ᱱᱟᱠᱷᱟ ᱦᱚᱸᱵᱚᱱ ᱢᱮᱛᱟᱜᱼᱟ, ᱟᱨ ᱫᱤᱥᱟᱹ ᱦᱚᱸᱵᱚᱱ ᱢᱮᱛᱟᱜ ᱜᱮᱭᱟ, ᱟᱨ ᱫᱤᱥᱟᱹ ᱦᱚᱸᱵᱚ ᱢᱮᱛᱟᱜ ᱜᱮᱭᱟ᱾ ᱫᱤᱜᱚ ᱠᱚ ᱢᱮᱱᱮᱜᱼᱟ, ᱡᱟᱦᱟᱸ ᱞᱮᱠᱟ ᱰᱤᱨᱮᱠᱥᱚᱱ, ᱚᱱᱟ ᱦᱚᱸᱵᱚᱱ ᱢᱮᱛᱟᱜ ᱠᱟᱱ ᱜᱮᱭᱟ ᱤᱝᱞᱤᱥ ᱛᱮ ᱱᱟᱦᱟᱜ ᱚᱱᱟ ᱫᱚ᱾ ᱛᱟᱨᱯᱚᱨᱮ ᱢᱮᱱᱮᱜᱼᱟ, ᱚᱠᱟ ᱥᱮᱫ ᱫᱚ ᱚᱠᱟ ᱠᱟᱱᱟ, ᱢᱮᱱᱮ ᱚᱠᱟ ᱥᱮᱫ ᱫᱚ ᱚᱠᱟ ᱠᱟᱱᱟ, ᱚᱱᱟ ᱵᱟᱰᱟᱭ ᱫᱚ ᱟᱹᱰᱤ ᱞᱮᱠ ᱠᱟᱱᱟ᱾ ᱢᱟᱱᱮ ᱚᱠᱟ ᱥᱮᱫ ᱫᱚ ᱚᱠᱟ ᱠᱟᱱᱟ, ᱚᱱᱟ ᱵᱟᱰᱟᱭ ᱫᱚ ᱢᱟᱱᱮ ᱟᱹᱰᱤ ᱡᱚᱨᱩᱨᱤ ᱜᱮᱭᱟ᱾ ᱮᱱᱠᱷᱟᱱ ᱡᱟᱦᱟᱸ ᱥᱮᱫ ᱜᱮ ᱩᱫᱩᱜ ᱛᱮ ᱵᱟᱝ ᱞᱟᱹᱭ ᱠᱟᱛᱮ ᱨᱚᱲ ᱛᱮᱜᱮᱢ ᱞᱟᱹᱭ ᱠᱮᱭᱟ᱾ ᱚᱱᱟ ᱡᱩᱫᱤ ᱟᱵᱚ ᱡᱩᱫᱤ ᱥᱮᱦᱮᱫ ᱵᱚᱱ ᱵᱟᱲᱟᱭ ᱠᱟᱜᱼᱟ, ᱮᱱᱠᱷᱟᱱ ᱫᱚ ᱩᱫᱩᱜ ᱛᱮ ᱵᱟᱭ ᱦᱩᱭ ᱟᱵᱚᱱᱟ, ᱛᱤ ᱛᱮ ᱩᱫᱩᱜ ᱵᱟᱭ ᱦᱩᱭ ᱟᱵᱚᱱᱟ, ᱢᱚᱪᱟ ᱛᱮᱜᱮ ᱵᱚᱱ ᱞᱟᱹᱭ ᱠᱮᱫ ᱠᱷᱟᱱ ᱚᱱᱛᱮᱢ ᱤᱭᱟᱹ ᱟᱠᱟᱱᱟ, ᱞᱮᱸᱜᱟ ᱥᱮᱫ ᱥᱮᱱᱚᱜ ᱢᱮ, ᱡᱚᱡᱚᱢ ᱥᱮᱫ ᱥᱮᱱᱚᱜ ᱢᱮ, ᱢᱟᱲᱟᱝ ᱥᱮᱫ ᱥᱮᱱᱚᱜ ᱢᱮ, ᱯᱟᱹᱪᱷᱞᱟᱹ ᱥᱮᱫ ᱥᱮᱱᱚᱜ ᱢᱮ, ᱚᱱᱠᱟ ᱵᱚᱱ ᱞᱟᱹᱭ ᱫᱟᱲᱮᱭᱟᱜᱼᱟ᱾ ᱢᱮᱱᱮ ᱥᱮᱦᱮᱫ ᱵᱟᱰᱟᱭ ᱡᱚᱝ ᱫᱚ ᱟᱞᱜᱟ ᱜᱮᱭᱟ᱾ ᱥᱮᱦᱮᱫ ᱵᱟᱰᱟᱭ ᱫᱚ ᱢᱟᱱᱮ ᱟᱞᱜᱟ ᱜᱮᱭᱟ᱾ ᱛᱟᱨᱯᱚᱨᱮ ᱚᱱᱟ ᱯᱚᱨᱮ ᱪᱮᱫ ᱵᱚᱱ ᱧᱮᱞ ᱞᱮᱜᱮ᱾ ᱛᱟᱨᱯᱚᱨᱮ ᱢᱮᱱᱮ ᱱᱚᱰᱮ ᱵᱚᱱ ᱧᱮᱞᱮᱜᱼᱟ, ᱱᱚᱣᱟ ᱪᱤᱛᱟᱹᱨ ᱵᱚᱱ ᱧᱮᱞᱮᱜᱼᱟ, ᱱᱩᱭ ᱦᱚᱲ ᱯᱮ ᱧᱮᱞᱮ ᱠᱟᱱᱟ, ᱪᱟᱸᱫᱚ ᱨᱟᱠᱟᱵ ᱥᱮᱫ ᱮ ᱥᱟᱢᱟᱝ ᱠᱟᱜᱼᱟ᱾ ᱡᱩᱫᱤ ᱱᱚᱝᱠᱟ ᱪᱟᱸᱫᱚ ᱨᱟᱠᱟᱵ ᱥᱮᱫ ᱥᱟᱢᱟᱝ ᱛᱮᱵᱚᱱ ᱛᱤᱸᱜᱩᱱᱟ, ᱮᱱᱠᱷᱟᱱ ᱫᱚ ᱪᱮᱫ? ᱥᱟᱢᱟᱝ ᱥᱮᱦᱮᱫ ᱵᱚᱱ ᱢᱮᱛᱟᱜᱼᱟ ᱥᱟᱢᱟᱝ ᱥᱮᱫ ᱫᱚ, ᱟᱨ ᱯᱟᱹᱪᱷᱞᱟᱹ ᱥᱮᱫ ᱫᱚ ᱯᱟᱪᱮ ᱥᱮᱦᱮᱫ, ᱟᱨ ᱱᱚᱛᱮ ᱞᱮᱸᱜᱟ ᱥᱮᱫ ᱫᱚ ᱠᱚᱧᱮ ᱥᱮᱦᱮᱫ, ᱟᱨ ᱡᱚᱡᱚᱢ ᱛᱤ ᱯᱟᱥᱴᱟ ᱫᱚ ᱮᱛᱚᱢ ᱥᱮᱦᱮᱫ ᱵᱚᱱ ᱢᱮᱛᱟᱜᱼᱟ᱾ ᱚᱱᱟᱜᱮ ᱱᱚᱰᱮ ᱚᱞ ᱟᱠᱟᱱᱟ᱾ ᱛᱟᱨᱯᱚᱨᱮ ᱫᱮᱞᱟ ᱱᱚᱰᱮ ᱵᱚᱱ ᱧᱮᱞ ᱞᱮᱜᱮ ᱪᱮᱫ ᱮ ᱚᱞ ᱟᱠᱟᱫᱼᱟ᱾ ᱢᱮᱱᱮ ᱥᱤᱧ ᱵᱚᱸᱜᱟ ᱨᱟᱠᱟᱵ ᱥᱮᱫ ᱥᱟᱢᱟᱝ ᱠᱟᱛᱮ ᱛᱤᱸᱜᱩ ᱞᱮᱱᱠᱷᱟᱱ, ᱥᱤᱧ ᱵᱚᱸᱜᱟ ᱨᱟᱠᱟᱵ ᱥᱮᱫ, ᱡᱟᱦᱟᱸ ᱥᱮᱫ ᱮ ᱨᱟᱠᱟᱵᱼᱟ ᱥᱤᱧ ᱵᱚᱸᱜᱟ, ᱚᱱᱛᱮ ᱥᱟᱢᱟᱝ ᱠᱟᱛᱮ ᱛᱤᱸᱜᱩ ᱞᱮᱱᱠᱷᱟᱱ ᱪᱮᱫ? ᱥᱟᱢᱟᱝ ᱥᱮᱫ ᱫᱚ ᱥᱟᱢᱟᱝ ᱥᱮᱦᱮᱫ ᱵᱚᱱ ᱟᱨ ᱫᱮᱭᱟ ᱥᱮᱫ ᱫᱚ ᱯᱟᱪᱮ ᱥᱮᱦᱮᱫ ᱠᱟᱱᱟ᱾ ᱥᱟᱢᱟᱝ ᱥᱮᱫ ᱫᱚ ᱥᱟᱢᱟᱝ ᱥᱮᱦᱮᱫ ᱵᱚᱱ ᱢᱮᱛᱟᱜ ᱠᱟᱱᱟ ᱟᱨ ᱫᱮᱭᱟ ᱥᱮᱱ ᱫᱚ ᱯᱟᱪᱮ ᱥᱮᱦᱮᱫ ᱵᱚᱱ ᱢᱮᱛᱟᱜ ᱠᱟᱱᱟ᱾ ᱛᱟᱨᱯᱚᱨᱮ ᱟᱨᱦᱚᱸ ᱵᱟᱱᱟᱨ ᱛᱤ ᱦᱟᱱᱛᱮ ᱱᱟᱛᱮ, ᱡᱩᱫᱤ ᱵᱟᱱᱟᱨ ᱛᱤ ᱦᱟᱱᱛᱮ ᱱᱟᱛᱮ ᱛᱤᱭᱟᱹᱨ ᱞᱮᱠᱷᱟᱱ, ᱡᱩᱫᱤ ᱵᱟᱱᱟᱨ ᱛᱤ ᱦᱟᱱᱛᱮ ᱱᱟᱛᱮ ᱵᱚᱱ ᱛᱤᱭᱟᱹᱨ ᱞᱮᱠᱷᱟᱱ, ᱡᱚᱡᱚᱢ ᱛᱤ ᱢᱚᱦᱰᱟ ᱫᱚ, ᱡᱚᱡᱚᱢ ᱛᱤ ᱢᱚᱦᱰᱟ ᱫᱚ ᱪᱮᱫ ᱵᱚᱱ ᱢᱮᱛᱟᱜᱼᱟ? ᱮᱛᱚᱢ ᱥᱮᱦᱮᱫ ᱵᱚᱱ ᱢᱮᱛᱟᱜ ᱠᱟᱱᱟ᱾ ᱟᱨ ᱞᱮᱸᱜᱟ ᱛᱤ ᱢᱚᱦᱰᱟ ᱫᱚ ᱠᱚᱧᱮ ᱥᱮᱦᱮᱫ ᱵᱚ ᱥᱮᱦᱮᱫ ᱠᱟᱱᱟ᱾ ᱚᱸᱰᱮ ᱫᱚ, ᱚᱱᱟ ᱫᱚ ᱠᱚᱧᱮ ᱥᱮᱦᱮᱫ ᱵᱚᱱ ᱢᱮᱛᱟᱜ ᱠᱟᱱᱟ᱾ ᱱᱚᱰᱮ ᱪᱤᱛᱟᱹᱨ ᱨᱮᱢᱟ ᱯᱮ ᱧᱮᱞ ᱠᱮᱫ ᱱᱚᱝᱠᱟ ᱜᱮ᱾ ᱟᱨ ᱢᱤᱫᱴᱤᱡ ᱪᱤᱛᱟᱹᱨ ᱢᱮᱱᱟᱜᱼᱟ, ᱚᱱᱟ ᱨᱮ ᱵᱮᱥ ᱴᱷᱤᱠ ᱵᱚᱱ ᱧᱮᱞ ᱞᱮᱜᱮ᱾ ᱱᱚᱜᱼᱚᱭ ᱯᱮ ᱧᱮᱞᱮᱜᱼᱟ ᱥᱟᱢᱟᱝ ᱥᱮᱦᱮᱫ, ᱱᱚᱰᱮ ᱫᱚ ᱱᱟᱦᱟᱜ ᱤᱥᱴ ᱵᱚᱱ ᱢᱮᱛᱟᱜ ᱠᱟᱱᱟ, ᱱᱚᱛᱮ ᱫᱚ ᱤᱥᱴ᱾ ᱟᱨ ᱱᱚᱛᱮ ᱫᱚ ᱯᱟᱪᱮ ᱥᱮᱫ ᱫᱚ ᱵᱚᱱ ᱢᱮᱛᱟᱜ ᱠᱟᱱᱟ ᱳᱭᱮᱥᱴ, ᱟᱨ ᱠᱚᱧᱮ ᱥᱮᱫ ᱫᱚᱵᱚᱱ ᱢᱮᱛᱟᱜ ᱠᱟᱱᱟ ᱱᱚᱨᱛᱷ, ᱟᱨ ᱮᱛᱚᱢ ᱥᱮᱫ ᱫᱚ ᱥᱟᱣᱩᱛᱷ᱾ ᱢᱟᱱᱮ ᱱᱚᱣᱟ ᱯᱮ ᱵᱟᱲᱟᱭ ᱜᱮᱭᱟ, ᱱᱚᱛᱮ ᱢᱟ ᱯᱩᱨᱵᱚ, ᱯᱚᱥᱪᱤᱢ, ᱩᱛᱛᱚᱨ ᱟᱨ ᱫᱚᱠᱠᱷᱤᱬ᱾ ᱱᱚᱣᱟ ᱫᱚ ᱢᱟᱱᱮ ᱱᱚᱰᱮ ᱪᱤᱛᱟᱹᱨ ᱨᱮ ᱱᱚᱝᱠᱟ ᱢᱟᱱᱮ ᱵᱟᱰᱟᱭ ᱞᱟᱹᱜᱤᱫ ᱱᱚᱣᱟ ᱫᱚ, ᱠᱤᱱᱛᱩ ᱟᱵᱚ ᱡᱩᱫᱤ ᱢᱮᱯ ᱨᱮᱵᱚᱱ ᱧᱮᱞᱟ, ᱡᱩᱫᱤ ᱢᱮᱯ ᱨᱮᱵᱚᱱ ᱧᱮᱞᱟ, ᱮᱱᱠᱷᱟᱱ ᱫᱚ ᱢᱟᱱᱮ ᱚᱠᱟ ᱞᱮᱠᱟ ᱦᱩᱭᱩᱜᱼᱟ, ᱚᱱᱟ ᱜᱮᱵᱚᱱ ᱧᱮᱞ ᱞᱮᱜᱮ᱾ ᱱᱚᱜᱼᱚᱭ ᱱᱚᱝᱠᱟ ᱢᱮᱯ ᱨᱮᱫᱚ ᱛᱟᱦᱮᱱᱟ, ᱢᱟᱱᱮ ᱢᱤᱫ ᱞᱮᱛᱟᱲ ᱜᱮ ᱱᱚᱣᱟ ᱫᱚ ᱱᱚᱨᱛᱷ ᱫᱚ ᱢᱤᱫ ᱞᱮᱛᱟᱲ ᱜᱮ ᱪᱮᱛᱟᱱ ᱯᱟᱥᱴᱟ ᱠᱚᱜᱼᱟ᱾ ᱱᱚᱰᱮ ᱯᱮ ᱧᱮᱞᱟ, ᱱᱚᱰᱮ ᱵᱮᱥ ᱯᱮ ᱴᱷᱤᱠᱟᱹ ᱫᱟᱲᱮᱭᱟᱜᱼᱟ᱾ ᱱᱚᱰᱮ ᱯᱮ ᱧᱮᱞᱟ ᱱᱚᱨᱛᱷ, ᱱᱚᱛᱮ ᱫᱚ ᱱᱚᱨᱛᱷ ᱜᱮ᱾ ᱱᱚᱣᱟ ᱫᱚ ᱤᱱᱰᱤᱭᱟ ᱢᱮᱯ ᱠᱟᱱᱟ᱾ ᱤᱱᱰᱤᱭᱟ ᱢᱮᱯ ᱨᱮ ᱡᱩᱫᱤ ᱱᱚᱝᱠᱟ ᱵᱚᱱ ᱧᱮᱞᱟ, ᱟᱯᱮ ᱡᱟᱦᱟᱸ ᱛᱤᱱ ᱨᱮᱜᱮ ᱢᱮᱯ ᱯᱮ ᱧᱮᱞᱟ, ᱱᱚᱛᱮ ᱨᱮ ᱱᱚᱰᱮ ᱚᱞ ᱠᱚᱜᱼᱟ, ᱚᱱᱟ ᱰᱤᱨᱮᱠᱥᱚᱱ ᱨᱮᱱᱟᱝ ᱪᱤᱱᱦᱟᱹ ᱮᱢ ᱠᱚᱜᱼᱟ, ᱢᱟᱱᱮ ᱥᱮᱫ ᱨᱮᱱᱟᱝ ᱪᱤᱱᱦᱟᱹ ᱮᱢ ᱠᱚᱜᱼᱟ, ᱟᱨ ᱵᱟᱠᱷᱟᱱ ᱱᱚᱛᱮ ᱫᱚ ᱢᱤᱫ ᱞᱮᱛᱟᱲ ᱜᱮ ᱢᱟᱱᱮ ᱱᱚᱨᱛᱷ ᱜᱮ ᱛᱟᱦᱮᱱᱟ, ᱟᱨ ᱱᱚᱛᱮ ᱫᱚ ᱤᱥᱴ, ᱟᱨ ᱱᱚᱛᱮ ᱫᱚ ᱳᱭᱮᱥᱴ, ᱟᱨ ᱱᱚᱛᱮ ᱫᱚ ᱥᱟᱣᱩᱛᱷ᱾ ᱢᱟᱱᱮ ᱱᱚᱜᱼᱚᱭ ᱱᱚᱝᱠᱟ ᱛᱟᱦᱮᱱᱟ᱾ ᱚᱱᱠᱟ ᱜᱮ ᱢᱟᱱᱮ ᱟᱨᱦᱚᱸ ᱱᱚᱣᱟ ᱨᱮᱱᱟᱝ ᱟᱹᱰᱤᱜᱟᱱ ᱢᱮᱱᱮᱛ ᱠᱚ ᱢᱮᱱᱟᱜ ᱜᱮᱭᱟ᱾ ᱱᱚᱰᱮ ᱫᱚ ᱩᱱᱟᱹᱜ ᱫᱚ ᱵᱟᱭ ᱚᱞ ᱟᱠᱟᱱᱟ, ᱚᱱᱟ ᱫᱚ ᱟᱨᱦᱚᱸ ᱯᱮ ᱵᱟᱲᱟᱭᱟ, ᱡᱟᱦᱟᱸ ᱛᱤᱱᱟᱹᱜ ᱵᱟᱲᱟᱭ ᱨᱮᱱᱟᱝ ᱫᱚᱨᱠᱟᱨ ᱩᱱᱟᱹᱜ ᱯᱮ ᱵᱟᱲᱟᱭ ᱠᱮᱜᱼᱟ᱾ ᱡᱩᱫᱤ ᱟᱵᱚ ᱢᱤᱫᱴᱤᱡ ᱚᱱᱟ ᱦᱚᱸᱯᱮ ᱢᱟᱱᱮ 17 ᱰᱤᱜᱽᱨᱤ ᱮᱸᱜᱮᱞ ᱟᱛᱮᱫ ᱚᱱᱟ ᱛᱟᱦᱮᱱᱟ, ᱚᱱᱟ ᱠᱚᱫᱚ ᱱᱤᱛᱚᱜ ᱫᱚ ᱵᱟᱹᱧ ᱞᱟᱹᱭ ᱟᱵᱮᱱᱟ, ᱡᱩᱫᱤ ᱟᱨ ᱫᱚᱦᱲᱟ ᱱᱟᱦᱟᱜ ᱤᱧ ᱵᱮᱱᱟᱣ ᱟᱵᱚᱱᱟ ᱮᱱᱠᱷᱟᱱᱤᱧ ᱞᱟᱹᱭ ᱟᱵᱚᱱᱟ ᱚᱱᱟ ᱠᱚᱫᱚ᱾ ᱢᱟᱱᱮ ᱟᱨ ᱵᱟᱲᱟᱭ ᱧᱚᱜ ᱠᱟᱜ ᱯᱮ, ᱢᱟᱱᱮ ᱪᱩᱢᱵᱚᱠ ᱫᱚ ᱚᱱᱠᱟᱱᱟᱜ ᱠᱟᱱᱟ, ᱢᱮᱱᱠᱷᱟᱱ ᱟᱵᱚ ᱡᱩᱫᱤ ᱱᱚᱰᱮ ᱵᱚᱱ ᱧᱮᱞᱟ, ᱪᱩᱢᱵᱚᱠ ᱵᱚᱱ ᱡᱩᱫᱤ ᱵᱚᱱ ᱜᱟᱸᱰᱮᱭᱟ, ᱮᱱᱠᱷᱟᱱ ᱫᱚ ᱱᱚᱛᱮ ᱫᱚ ᱥᱟᱣᱩᱛᱷᱚᱜᱼᱟ ᱪᱩᱢᱵᱚᱠ ᱫᱚ, ᱟᱨ ᱱᱚᱛᱮ ᱫᱚ ᱱᱚᱨᱛᱷᱚᱜᱼᱟ᱾ ᱢᱟᱱᱮ ᱱᱚᱝᱠᱟ, ᱢᱟᱱᱮ ᱱᱚᱣᱟ ᱯᱮ ᱧᱮᱞᱮᱫᱼᱟ, ᱱᱚᱜᱼᱚᱭ ᱱᱚᱣᱟ ᱱᱚᱨᱛᱷ ᱟᱨ ᱥᱟᱣᱩᱛᱷ, ᱱᱚᱜᱼᱚᱭ ᱱᱚᱣᱟ ᱥᱟᱞᱟᱜ ᱜᱮ ᱪᱩᱢᱵᱚᱠ ᱫᱚ, ᱢᱟᱱᱮ ᱪᱩᱢᱵᱚᱠ ᱨᱮᱱᱟᱜ ᱱᱚᱨᱛᱷ ᱟᱨ ᱥᱟᱣᱩᱛᱷ ᱯᱳᱞ ᱛᱟᱦᱮᱱᱟ, ᱚᱱᱟ ᱫᱚ ᱢᱟᱱᱮ ᱱᱚᱜᱼᱚᱭ ᱱᱚᱝᱠᱟᱛᱮ ᱤᱭᱟᱹᱜᱼᱟ᱾ ᱚᱱᱟ ᱫᱚ ᱢᱤᱫ ᱞᱮᱛᱟᱲ ᱜᱮ ᱟᱯᱮ ᱡᱩᱫᱤ ᱪᱚᱴ ᱨᱮᱯᱮ ᱥᱩᱛᱟᱹᱢ ᱛᱮᱯᱮ ᱛᱚᱞᱟ ᱟᱨ ᱯᱮ ᱟᱠᱟᱭᱟ, ᱮᱱᱠᱷᱟᱱ ᱫᱚ ᱢᱤᱫ ᱞᱮᱛᱟᱲ ᱜᱮ ᱱᱚᱝᱠᱟ ᱜᱮ ᱛᱟᱦᱮᱱᱟ, ᱱᱚᱝᱠᱟ ᱜᱮᱯᱮ ᱤᱭᱟᱹᱭᱟ᱾ ᱡᱟᱦᱟᱸ ᱛᱤᱱᱟᱹᱜ ᱜᱮᱯᱮ ᱟᱯᱮ ᱡᱩᱫᱤ ᱯᱮ ᱱᱚᱝᱠᱟ ᱪᱩᱢᱵᱚᱠ ᱱᱚᱝᱠᱟ ᱫᱚᱦᱚ ᱨᱮᱱᱟᱝ ᱯᱮ ᱪᱮᱥᱴᱟᱭᱟ, ᱛᱤᱥ ᱦᱚᱸ ᱵᱟᱯᱮ ᱫᱚᱦᱚ ᱫᱟᱲᱮᱭᱟᱜᱼᱟ᱾ ᱟᱨ ᱡᱩᱫᱤ ᱱᱚᱝᱠᱟ ᱪᱩᱢᱵᱚᱠ ᱯᱮ ᱫᱚᱦᱚ ᱥᱟᱱᱟᱭᱮᱫ ᱯᱮᱭᱟ, ᱱᱚᱝᱠᱟ ᱛᱤᱥ ᱦᱚᱸ ᱵᱟᱯᱮ ᱫᱚᱦᱚ ᱫᱟᱲᱮᱭᱟᱜᱼᱟ᱾ ᱢᱟᱱᱮ ᱚᱱᱟ ᱫᱚ ᱢᱤᱫ ᱞᱮᱛᱟᱲ ᱜᱮ, ᱢᱟᱱᱮ ᱚᱠᱟ ᱞᱮᱠᱟ ᱜᱮ ᱱᱚᱜᱼᱚᱭ ᱱᱚᱝᱠᱟ ᱜᱮ ᱪᱩᱢᱵᱚᱠ ᱨᱮ ᱜᱟᱸᱰᱮ ᱠᱚᱜᱼᱟ, ᱱᱚᱜᱼᱚᱭ ᱱᱚᱝᱠᱟ ᱜᱮ ᱜᱟᱸᱰᱮ ᱠᱚᱜᱼᱟ᱾ ᱚᱱᱟ ᱫᱚ ᱢᱟᱱᱮ ᱱᱚᱛᱮ ᱫᱚ ᱥᱟᱣᱩᱛᱷ ᱢᱚᱦᱰᱟ ᱠᱚᱜᱼᱟ ᱪᱩᱢᱵᱚᱠ ᱨᱮᱱᱟᱜ, ᱟᱨ ᱱᱚᱛᱮ ᱫᱚ ᱱᱚᱨᱛᱷ, ᱚᱱᱟ ᱞᱮᱠᱟ ᱛᱟᱦᱮᱱᱟ᱾ ᱢᱟᱱᱮ ᱱᱩᱠᱤᱱ ᱫᱚ ᱚᱯᱳᱡᱤᱴ ᱨᱮᱜᱮ ᱛᱟᱦᱮᱱᱟ᱾ ᱟᱨ ᱯᱮ ᱵᱟᱲᱟᱭ ᱜᱮᱭᱟ, ᱪᱩᱢᱵᱚᱠ ᱢᱟᱯᱮ ᱵᱟᱲᱟᱭ ᱜᱮᱭᱟ, ᱪᱩᱢᱵᱚᱠ ᱫᱚ ᱪᱮᱫ ᱞᱮᱠᱟᱱᱟᱜ ᱠᱟᱱᱟ᱾ ᱡᱩᱫᱤ ᱱᱚᱨᱛᱷ ᱟᱨ ᱱᱚᱨᱛᱷ ᱜᱮ, ᱮᱱᱠᱷᱟᱱ ᱫᱚ ᱚᱱᱟ ᱫᱚ ᱢᱟᱱᱮ ᱤᱭᱟᱹᱜᱼᱟ, ᱨᱤᱯᱮᱞᱚᱜᱼᱟ, ᱢᱟᱱᱮ ᱫᱚ ᱚᱱᱟ ᱫᱚ ᱵᱟᱭ ᱪᱩᱢᱵᱚᱠᱚᱜᱼᱟ᱾ ᱟᱨ ᱥᱟᱣᱩᱛᱷ ᱟᱨ ᱥᱟᱣᱩᱛᱷ ᱦᱚᱸ ᱵᱟᱭ ᱪᱩᱢᱵᱚᱠᱚᱜᱼᱟ᱾ ᱡᱩᱫᱤ ᱱᱚᱨᱛᱷ ᱟᱨ ᱥᱟᱣᱩᱛᱷ ᱠᱷᱟᱱ ᱫᱚ ᱚᱱᱟ ᱫᱚ ᱪᱩᱢᱵᱚᱠᱚᱜᱼᱟ᱾ ᱢᱟᱱᱮ ᱱᱚᱨᱛᱷ ᱟᱨ ᱥᱟᱣᱩᱛᱷ ᱠᱷᱟᱱ ᱫᱚ ᱚᱸᱰᱮ ᱤᱭᱟᱹ ᱞᱟᱴᱷᱟᱜᱼᱟ, ᱟᱨ ᱵᱟᱠᱷᱟᱱ ᱫᱚ ᱨᱤᱯᱮᱞᱚᱜᱼᱟ᱾ ᱡᱟᱦᱟᱸ ᱟᱴᱨᱟᱠᱥᱚᱱᱚᱜᱼᱟ, ᱚᱱᱟ ᱱᱟᱦᱟᱜ ᱢᱮᱱᱮᱫᱼᱟ, ᱟᱠᱚᱨᱥᱚᱱᱟᱭᱟ ᱚᱱᱟ᱾ ᱱᱚᱣᱟ ᱠᱚ ᱢᱟᱯᱮ ᱵᱟᱰᱟᱭ ᱠᱮᱜᱼᱟ᱾ ᱱᱚᱰᱮ ᱦᱚᱸ, ᱱᱚᱣᱟ ᱦᱚᱸ ᱤᱱᱟᱹ ᱠᱟᱱ ᱜᱮᱭᱟ᱾ ᱱᱚᱰᱮ ᱫᱚ, ᱱᱚᱛᱮ ᱫᱚ ᱤᱥᱴ, ᱱᱚᱝᱠᱟ ᱢᱮᱯ ᱨᱮ ᱡᱟᱦᱟᱸ ᱛᱤᱥ ᱛᱟᱦᱮᱱᱟ, ᱮᱱᱠᱷᱟᱱ ᱫᱚ ᱱᱚᱝᱠᱟ ᱛᱟᱦᱮᱱᱟ, ᱤᱥᱴ ᱫᱚ ᱱᱚᱛᱮ ᱠᱚᱜᱼᱟ, ᱱᱚᱣᱟ ᱪᱟᱸᱫᱚ ᱨᱟᱠᱟᱵ ᱥᱮᱫ᱾ ᱱᱚᱛᱮ ᱢᱟᱯᱮ ᱵᱟᱰᱟᱭ ᱜᱮᱭᱟ ᱥᱟᱣᱩᱛᱷ, ᱟᱨ ᱱᱚᱛᱮ ᱫᱚ ᱱᱚᱨᱛᱷ, ᱟᱨ ᱱᱚᱛᱮ ᱫᱚ ᱳᱭᱮᱥᱴ᱾ ᱱᱚᱛᱮ ᱢᱟ ᱥᱟᱢᱟᱝ ᱥᱮᱫ ᱵᱚᱱ ᱢᱮᱱ ᱠᱮᱜᱼᱟ, ᱱᱚᱛᱮ ᱢᱟ ᱠᱚᱧᱮ ᱥᱮᱫ ᱵᱚᱱ ᱢᱮᱱ ᱠᱮᱜᱼᱟ, ᱱᱚᱛᱮ ᱢᱟ ᱮᱛᱚᱢ ᱥᱮᱫ ᱵᱚᱱ ᱢᱮᱛᱟ ᱠᱮᱜᱼᱟ, ᱱᱚᱛᱮ ᱢᱟ ᱯᱟᱪᱮ ᱥᱮᱫ ᱵᱚᱱ ᱢᱮᱱ ᱠᱮᱜᱼᱟ᱾ ᱟᱨᱦᱚᱸ ᱚᱱᱠᱟ ᱜᱮ ᱢᱮᱱᱟᱜᱼᱟ, ᱪᱮᱛᱟᱱ ᱞᱟᱛᱟᱨ ᱚᱱᱠᱟ ᱜᱮ ᱢᱮᱱᱟᱜᱼᱟ᱾ ᱛᱟᱨᱯᱚᱨᱮ ᱟᱨᱦᱚᱸ ᱡᱩᱫᱤ ᱱᱚᱰᱮ ᱵᱚᱱ ᱢᱮᱱᱟ, ᱱᱚᱝᱠᱟᱛᱮ ᱱᱚᱰᱮ ᱠᱷᱚᱱᱟᱜ ᱱᱚᱣᱟ ᱯᱟᱥᱴᱟ, ᱱᱚᱰᱮ ᱫᱚ ᱪᱮᱫ ᱵᱚᱱ ᱢᱮᱱᱟ? ᱤᱥᱴ, ᱢᱟᱱᱮ ᱱᱚᱨᱛᱷ ᱤᱥᱴ ᱡᱟᱦᱟᱸ ᱞᱮᱠᱟ ᱵᱚᱱ ᱢᱮᱱᱟ, ᱱᱚᱛᱮ ᱦᱚᱸ ᱱᱚᱨᱛᱷ ᱳᱭᱮᱥᱴ, ᱱᱚᱝᱠᱟ, ᱱᱚᱛᱮ ᱡᱟᱦᱟᱸ ᱞᱮᱠᱟ ᱥᱟᱣᱩᱛᱷ ᱤᱥᱴ ᱟᱨ ᱱᱚᱛᱮ ᱫᱚ ᱥᱟᱣᱩᱛᱷ ᱳᱭᱮᱥᱴ, ᱚᱱᱠᱟ ᱜᱮ ᱥᱟᱢᱟᱝ ᱥᱮᱫ, ᱥᱟᱢᱟᱝ ᱟᱨ ᱱᱚᱛᱮ ᱫᱚ ᱥᱟᱢᱟᱝ ᱮᱛᱚᱢ, ᱡᱟᱦᱟᱸ ᱞᱮᱠᱟ ᱡᱩᱫᱤ ᱵᱚᱱ ᱨᱚᱲᱟ, ᱵᱟᱠᱷᱟᱱ ᱮᱛᱚᱢ ᱥᱟᱢᱟᱝ ᱚᱱᱠᱟ, ᱛᱟᱨᱯᱚᱨᱮ ᱠᱚᱧᱮ ᱥᱟᱢᱟᱝ, ᱟᱨ ᱱᱚᱰᱮ ᱠᱷᱟᱱ ᱫᱚᱵᱚᱱ ᱨᱚᱲᱟ ᱢᱟᱱᱮ ᱠᱚᱧᱮ ᱯᱟᱪᱮ ᱚᱱᱠᱟ, ᱟᱨ ᱱᱚᱰᱮ ᱫᱚ ᱮᱛᱚᱢ ᱯᱟᱪᱮ, ᱚᱱᱮ ᱚᱱᱠᱟ ᱵᱚᱱ ᱢᱮᱱᱟ᱾ ᱱᱚᱜᱼᱚ ᱱᱚᱝᱠᱟ, ᱚᱱᱠᱟᱛᱮ 10ᱴᱤ ᱫᱤᱜᱽ ᱦᱚᱸᱠᱚ ᱢᱮᱛᱟᱜ ᱠᱟᱱ ᱜᱮᱭᱟ᱾ ᱟᱫᱚ ᱟᱵᱚ ᱢᱟ ᱯᱩᱱ ᱥᱮᱫ ᱵᱚᱱ ᱤᱭᱟᱹ ᱠᱮᱜᱼᱟ, ᱯᱩᱱ ᱥᱮᱫ ᱱᱚᱝᱠᱟ ᱯᱮ ᱪᱮᱫ ᱜᱮᱭᱟ᱾ ᱟᱨᱦᱚᱸ ᱚᱱᱠᱟ ᱜᱮ ᱱᱟᱦᱟᱜ, ᱛᱟᱨᱯᱚᱨᱮ ᱱᱚᱣᱟ ᱠᱚ ᱚᱠᱟ ᱥᱮᱫ ᱫᱚ ᱚᱠᱟ ᱥᱮᱫ ᱠᱟᱱᱟ, ᱱᱚᱣᱟ ᱯᱮ ᱢᱟᱯᱮ ᱵᱟᱲᱟᱭ ᱠᱮᱜᱼᱟ᱾ ᱟᱨ ᱡᱟᱦᱟᱸ ᱠᱚᱨᱮ ᱰᱟᱣᱩᱴ ᱠᱚ ᱛᱟᱦᱮᱱ ᱠᱷᱟᱱ ᱢᱟ ᱠᱚᱢᱮᱱᱴ ᱛᱮᱯᱮ ᱞᱟᱹᱭᱟ᱾ ᱛᱟᱨᱯᱚᱨᱮ ᱚᱱᱟ ᱯᱚᱨᱮ ᱱᱟᱦᱟᱜ ᱦᱤᱛᱟᱹᱞ ᱠᱚᱵᱚᱱ ᱯᱟᱲᱦᱟᱜᱼᱟ, ᱦᱤᱛᱟᱹᱞ᱾ ᱛᱟᱨᱯᱚᱨᱮ ᱚᱱᱠᱟᱜᱮ ᱟᱨᱦᱚᱸ ᱢᱮᱱᱟᱜᱼᱟ, ᱨᱚᱱᱚᱲ ᱠᱚᱨᱮᱱᱟᱜ ᱦᱚᱸᱵᱚᱱ ᱧᱮᱞ ᱤᱫᱤᱭᱟ᱾ ᱚᱱᱠᱟᱜᱮ ᱫᱮᱞᱟ ᱛᱚᱵᱮ ᱱᱚᱰᱮ ᱜᱮ ᱵᱷᱤᱰᱤᱭᱳ ᱫᱚᱧ ᱢᱩᱪᱟᱹᱫᱮᱜᱼᱟ᱾